ᱫᱷᱟᱹᱨᱛᱤ ᱫᱚ ᱦᱚᱨᱚᱭ ᱫᱤᱯᱤᱞ ᱟᱠᱟᱫᱟ᱾ ᱛᱚ ᱱᱤᱛᱟᱜ ᱡᱩᱜᱽ ᱨᱮ ᱟᱵᱚ ᱚᱞ ᱯᱟᱲᱦᱟᱣ ᱟᱠᱟᱱ ᱦᱚᱲ ᱠᱚ ᱛᱤᱦᱤᱧ ᱟᱵᱚ ᱱᱚᱣᱟ ᱥᱟᱹᱨᱤᱭᱟᱜ ᱢᱮᱱᱛᱮ ᱵᱚᱱ ᱵᱟᱛᱟᱣᱟ? ᱛᱮ ᱛᱤᱦᱤᱧ ᱫᱷᱟᱹᱨᱛᱤ ᱫᱚ ᱦᱚᱨᱚᱭ ᱫᱤᱯᱤᱞ ᱟᱠᱟᱫᱟ, ᱡᱟᱦᱟᱸ ᱫᱚ ᱦᱟᱯᱲᱟᱢ ᱠᱚᱠᱚ ᱞᱟᱹᱭᱟ, ᱡᱟᱦᱟᱸ ᱫᱚ ᱚᱱᱟ ᱵᱤᱱᱛᱤ ᱵᱟᱠᱷᱮᱬ ᱛᱟᱞᱟ ᱛᱮᱠᱚ ᱞᱟᱹᱭᱟ, ᱡᱚᱠᱷᱚᱱ ᱫᱷᱟᱹᱨᱛᱤ ᱦᱤᱞᱟᱹᱜᱼᱟ, ᱩᱱ ᱚᱠᱛᱚ ᱫᱚ ᱩᱱᱤ ᱦᱚᱨᱚ ᱡᱟᱦᱟᱸᱭ ᱫᱤᱯᱤᱞ ᱟᱠᱟᱱ, ᱩᱱᱤ ᱡᱩᱫᱤ ᱞᱟᱲᱟ ᱞᱮᱱᱠᱷᱟᱱ ᱫᱚ ᱫᱷᱟᱹᱨᱛᱤ ᱨᱩᱠᱩᱜᱼᱟ᱾ ᱛᱚ ᱱᱤᱛᱟᱜ ᱡᱩᱜᱽ ᱨᱮ ᱟᱵᱚ ᱵᱚᱱ ᱵᱟᱲᱟᱭ ᱫᱟᱲᱮᱭᱟᱜ ᱠᱟᱱᱟ ᱚᱞ ᱯᱟᱲᱦᱟᱣ ᱛᱟᱞᱟᱛᱮ ᱡᱮ ᱡᱟᱯᱟᱱ ᱫᱤᱥᱚᱢ ᱨᱮᱫᱚ ᱟᱹᱰᱤ ᱵᱚᱪᱷᱚᱨ ᱨᱮ ᱟᱭᱢᱟ ᱫᱷᱟᱣ ᱵᱷᱩᱢᱤᱠᱚᱢᱯᱚ ᱦᱩᱭᱩᱜᱼᱟ ᱥᱮ ᱚᱸᱰᱮᱱᱟᱜ ᱚᱛ ᱞᱟᱲᱟᱜᱼᱟ, ᱛᱚ ᱩᱱᱤ ᱦᱚᱨᱚ ᱜᱮ ᱞᱟᱲᱟᱜᱼᱟ᱾ ᱛᱤᱦᱤᱧ ᱱᱚᱝᱠᱟᱱᱟᱜ ᱵᱤᱱᱛᱤ ᱵᱟᱠᱷᱮᱬ ᱛᱟᱞᱟᱨᱮ ᱟᱵᱚ ᱡᱟᱦᱟᱸ ᱵᱤᱱᱛᱤ ᱢᱮᱱᱟᱜ ᱛᱟᱵᱚᱱᱟ, ᱱᱚᱣᱟ ᱟᱵᱚ ᱵᱚᱱ ᱯᱟᱹᱛᱭᱟᱹᱣᱟᱜᱼᱟ ᱛᱤᱦᱤᱧ ᱚᱞ ᱯᱟᱲᱦᱟᱣ ᱦᱚᱲ ᱠᱚ? ᱯᱟᱛᱟᱞ ᱨᱮ ᱜᱮᱨ ᱮᱱᱟᱭ ᱟᱨ ᱵᱩᱨᱩᱡ ᱠᱮᱫᱟᱭ, ᱦᱚᱨᱚᱣᱟᱜ ᱫᱮᱭᱟ ᱨᱮ ᱵᱩᱨᱩᱡ ᱠᱮᱫᱟᱭ᱾ ᱮᱨᱯᱚᱨᱮ ᱟᱢ ᱚᱱᱟ ᱥᱚᱡᱷᱮ ᱥᱚᱡᱷᱮ ᱫᱚ ᱟᱞᱚᱢ ᱩᱭᱦᱟᱹᱨᱟ ᱚᱱᱠᱟ ᱫᱚ᱾ ᱛᱮᱦᱮᱧ ᱡᱟᱦᱟᱸᱭ ᱠᱚ ᱜᱚᱵᱮᱥᱚᱱᱟᱭᱟ, ᱡᱟᱦᱟᱸᱭ ᱱᱩᱠᱩ ᱥᱮᱬᱟ ᱥᱮᱬᱟ ᱥᱟᱭᱮᱱᱴᱤᱥᱴ ᱠᱟᱱᱟ ᱠᱚ, ᱱᱩᱠᱩ ᱫᱚ ᱱᱚᱝᱠᱟ ᱠᱚ ᱩᱭᱦᱟᱹᱨᱟ ᱠᱤ? ᱢᱟᱱᱮ ᱡᱟᱦᱟᱸᱭ ᱨᱚᱲ ᱜᱚᱫ ᱠᱮᱫᱟ ᱚᱱᱟᱜᱮ᱾ ᱟᱭᱡᱟᱠ ᱱᱤᱭᱩᱴᱚᱱ ᱟᱯᱮᱞᱮ ᱧᱩᱨ ᱟᱫᱮᱭᱟ, ᱪᱮᱛᱟᱱ ᱥᱮᱫ ᱵᱟᱝ ᱨᱟᱠᱟᱵ ᱞᱮᱱᱟ, ᱛᱟᱦᱞᱮ ᱩᱱᱤ ᱧᱩᱨ ᱠᱮᱫᱟᱭ, ᱡᱚᱢ ᱠᱮᱭᱟᱭ ᱛᱚ᱾ ᱟᱯᱮᱞ ᱟᱡᱟᱜ ᱡᱟᱸᱜᱟ ᱯᱷᱮᱰ ᱨᱮ ᱧᱩᱨ ᱟᱫᱮᱭᱟ, ᱡᱚᱢ ᱡᱤᱱᱤᱥ ᱠᱟᱱᱟ, ᱱᱚᱣᱟᱭ ᱦᱟᱞᱟᱝ ᱨᱟᱠᱟᱵ ᱠᱮᱭᱟᱭ, ᱨᱮᱸᱜᱮᱡ ᱟᱠᱟᱫᱮᱭᱟ, ᱡᱚᱢ ᱠᱮᱭᱟᱭ᱾ ᱩᱱᱤ ᱵᱷᱟᱵᱟᱣ ᱠᱮᱫᱟᱭ ᱡᱮ ᱛᱮᱦᱮᱧ ᱪᱮᱫᱟᱜ ᱧᱩᱨ ᱮᱱᱟ ᱱᱚᱣᱟ ᱟᱯᱮᱞ, ᱞᱟᱛᱟᱨ ᱥᱮᱫ ᱜᱮ ᱪᱮᱫᱟᱜ ᱧᱩᱨ ᱮᱱᱟ, ᱪᱮᱛᱟᱱ ᱥᱮᱫ ᱦᱚᱸᱛᱚ ᱨᱟᱠᱟᱵ ᱫᱟᱲᱮᱭᱟᱜᱼᱟ᱾ ᱚᱱᱮ ᱚᱱᱟ ᱵᱷᱟᱵᱟᱣ ᱜᱮ ᱛᱮᱦᱮᱧ ᱚᱱᱟ ᱩᱱ ᱢᱟᱨᱟᱝ ᱢᱤᱫᱴᱟᱝ ᱥᱟᱭᱮᱱᱴᱤᱥᱴ ᱮ ᱵᱮᱱᱟᱣ ᱞᱮᱱᱟ᱾ ᱛᱟᱦᱞᱮ ᱟᱢ ᱛᱮᱦᱮᱧ ᱩᱭᱦᱟᱹᱨ ᱢᱮ, ᱱᱚᱣᱟ ᱦᱚᱨᱚ ᱫᱮᱭᱟ ᱨᱮᱱᱟᱜ ᱠᱟᱛᱷᱟ ᱪᱮᱫᱟᱜ ᱦᱮᱡ ᱟᱠᱟᱱᱟ ᱟᱵᱚ ᱴᱷᱮᱱ? ᱪᱮᱫᱟᱜ ᱠᱚ ᱞᱟᱹᱭ ᱠᱮᱫᱟ ᱱᱩᱠᱩ? ᱱᱩᱠᱩ ᱦᱟᱯᱲᱟᱢ ᱠᱚ ᱪᱮᱫᱟᱜ ᱦᱚᱨᱚ ᱨᱮᱱᱟᱜ ᱫᱮᱭᱟ ᱠᱟᱛᱷᱟ ᱨᱮᱱᱟᱜ ᱠᱚ ᱞᱟᱹᱭ ᱠᱮᱫᱟ? ᱚᱱᱟ ᱢᱤᱫᱴᱟᱝ ᱡᱩᱠᱛᱤ ᱠᱟᱱᱟ ᱟᱵᱚ ᱴᱷᱮᱱ᱾ ᱚᱱᱟ ᱟᱵᱚ ᱵᱚᱱ ᱯᱟᱸᱡᱟᱭᱟ ᱱᱟᱜ᱾ ᱟᱢ ᱱᱤᱛᱚᱜ ᱱᱚᱣᱟ ᱵᱷᱤᱰᱤᱭᱳ ᱧᱮᱞ ᱠᱟᱛᱮᱢ ᱞᱟᱹᱭ ᱜᱚᱫ ᱠᱟᱜ ᱠᱟᱱᱟ ᱡᱟᱯᱟᱱ ᱨᱮ ᱢᱟᱱᱮ ᱵᱷᱩᱢᱤᱠᱚᱢᱯᱚ ᱦᱩᱭᱩᱜ ᱠᱟᱱᱟ, ᱢᱮᱱᱠᱷᱟᱱ ᱱᱚᱣᱟ ᱠᱷᱚᱱ ᱠᱳᱴᱤ ᱢᱟᱱᱮ ᱦᱟᱡᱟᱨ ᱦᱟᱡᱟᱨ ᱵᱚᱪᱷᱚᱨ ᱢᱟᱲᱟᱝ ᱨᱮ ᱪᱮᱫ ᱪᱤᱠᱟᱹᱜ ᱠᱟᱱ ᱛᱟᱦᱮᱸᱫ ᱟᱢ ᱚᱱᱟᱢ ᱵᱟᱲᱟᱭ ᱛᱟᱦᱮᱸᱫᱼᱟ ᱠᱤ? ᱟᱢ ᱛᱮᱦᱮᱧ ᱵᱤᱱᱛᱤ ᱨᱮᱱᱟᱜ ᱠᱟᱛᱷᱟ ᱟᱢ ᱵᱟᱢ ᱵᱟᱛᱟᱣᱟ, ᱢᱮᱱᱠᱷᱟᱱ ᱵᱤᱱᱛᱤ ᱨᱮ ᱟᱵᱚ ᱛᱤᱱᱟᱹᱜ ᱥᱟᱭᱮᱱᱥ, ᱡᱩᱠᱛᱤ ᱢᱮᱱᱟᱜ, ᱢᱤᱫᱴᱟᱝ ᱢᱤᱫᱴᱟᱝ ᱡᱩᱫᱤ ᱵᱚᱱ ᱵᱮᱠᱠᱷᱟᱭᱟ ᱵᱟᱝ, ᱡᱚᱛᱚ ᱜᱮ ᱢᱤᱞ ᱢᱮᱱᱟᱜ ᱟᱠᱟᱫᱟ᱾ ᱛᱮᱦᱮᱧ ᱡᱟᱦᱟᱸ ᱢᱟᱹᱰᱞᱤᱭᱟᱵᱚᱱ, ᱢᱟᱱᱮ ᱫᱩᱣᱟᱹᱨ ᱵᱚᱱ ᱪᱷᱚᱸᱪᱟ ᱱᱚᱝᱠᱟ ᱠᱟᱛᱮᱫ, ᱥᱮ ᱱᱚᱜᱼᱚᱭ ᱵᱚᱸᱜᱟ ᱵᱩᱨᱩᱜ ᱥᱚᱢᱚᱭ ᱡᱟᱦᱟᱸ ᱵᱚᱱ ᱟᱹᱪᱩᱨᱟ, ᱱᱚᱝᱠᱟ ᱠᱟᱛᱮ ᱵᱚᱱ ᱟᱹᱪᱩᱨᱟ, ᱢᱟᱱᱮ ᱡᱟᱦᱟᱸ ᱢᱟᱱᱮ ᱜᱷᱚᱲᱤ ᱨᱮᱱᱟᱜ ᱩᱞᱴᱟᱹ ᱠᱟᱴᱟ ᱛᱮ ᱡᱟᱦᱟᱸ ᱵᱚᱱ ᱟᱹᱪᱩᱨ ᱮᱫᱟ, ᱚᱱᱟ ᱫᱚ ᱪᱮᱫ ᱠᱟᱱᱟ? ᱪᱮᱫᱟᱜ ᱚᱱᱠᱟ ᱠᱟᱛᱮ ᱠᱚ ᱟᱹᱪᱩᱨ ᱠᱮᱫᱟ? ᱛᱮᱦᱮᱧ ᱵᱚᱸᱜᱟᱜ ᱥᱚᱢᱚᱭ ᱪᱮᱫᱟᱜ ᱡᱟᱦᱮᱨ ᱨᱮ ᱚᱱᱠᱟ ᱠᱟᱛᱮ ᱵᱚᱱ ᱟᱹᱪᱩᱨᱚᱜ ᱠᱟᱱᱟ? ᱱᱚᱰᱮ ᱥᱟᱭᱮᱱᱥ ᱡᱚᱯᱲᱟᱣ ᱵᱟᱹᱱᱩᱜᱼᱟ? ᱟᱫᱚᱢ ᱞᱟᱹᱭᱟ ᱵᱟᱹᱱᱩᱜᱼᱟ᱾ ᱢᱟᱱᱮ ᱟᱢ ᱚᱱᱟ ᱜᱟᱹᱦᱤᱨ ᱨᱮᱜᱮ ᱵᱟᱢ ᱪᱟᱞᱟᱣ ᱠᱟᱱᱟ᱾ ᱚᱱᱟ ᱠᱚ ᱞᱟᱹᱭᱫᱟ ᱜᱩᱨᱤᱡ ᱠᱮᱫᱟᱭ, ᱚᱱᱟ ᱫᱚ ᱟᱨ ᱪᱮᱫ, ᱪᱮᱫᱟᱜ ᱮ ᱜᱩᱞᱮᱴ ᱠᱮᱫᱟ? ᱟᱢ ᱥᱟᱭᱮᱱᱥ ᱮᱢ ᱞᱟᱹᱭᱮᱫ ᱫᱚ, ᱥᱟᱭᱮᱱᱥ ᱮᱢ ᱵᱩᱡᱟ ᱠᱤ? ᱟᱨ ᱥᱟᱭᱮᱱᱥ ᱥᱟᱭᱮᱱᱥ ᱮᱢ ᱵᱚᱠᱟᱜ ᱠᱟᱱ ᱫᱚ, ᱱᱚᱰᱮ ᱡᱚᱢᱥᱤᱢ ᱵᱤᱱᱛᱤ ᱨᱮ ᱟᱨ ᱢᱤᱫᱴᱟᱝ ᱠᱟᱛᱷᱟ ᱢᱮᱱᱟᱜᱼᱟ ᱡᱮ ᱴᱷᱟᱹᱠᱩᱨ ᱜᱮ ᱡᱤᱣᱤ, ᱟᱨ ᱚᱱᱟ ᱡᱤᱣᱤ ᱫᱚ ᱫᱟᱨᱮ ᱨᱩᱯ ᱛᱮ ᱨᱚᱦᱚᱭᱮᱱᱟᱭ᱾ ᱩᱱᱤ ᱴᱷᱟᱹᱠᱩᱨ ᱫᱚ ᱫᱟᱨᱮ ᱨᱩᱯ ᱛᱮ ᱨᱚᱦᱚᱭᱮᱱᱟ᱾ ᱟᱫᱚ ᱴᱷᱟᱹᱠᱩᱨ ᱡᱩᱫᱤ ᱫᱟᱨᱮ ᱨᱩᱯ ᱛᱮ ᱨᱚᱦᱚᱭᱮᱱᱟ, ᱟᱯᱮ ᱚᱱᱟ ᱵᱚᱸᱜᱟᱭ ᱛᱟᱵᱚᱱ ᱯᱮ᱾ ᱢᱟ ᱟᱫᱚ ᱱᱚᱰᱮ ᱥᱟᱭᱮᱱᱥ ᱮᱢ ᱵᱩᱡᱷᱟᱹᱣᱟᱹᱧ ᱢᱮ᱾ ᱥᱟᱭᱮᱱᱥ ᱫᱚᱢᱮᱢ ᱵᱚᱠᱟᱜ ᱠᱟᱱᱟ ᱛᱚ, ᱥᱟᱭᱮᱱᱥ, ᱥᱟᱭᱮᱱᱥ, ᱥᱟᱭᱮᱱᱥ ᱪᱮᱫ ᱠᱟᱱᱟ ᱢᱟ ᱞᱟᱹᱭ ᱢᱮ᱾ ᱱᱚᱰᱮ ᱥᱟᱭᱮᱱᱥ ᱢᱮᱱᱟᱜᱼᱟ᱾ ᱴᱷᱟᱹᱠᱩᱨᱮ ᱞᱟᱹᱭ ᱠᱮᱫᱟ, ᱵᱟᱭ ᱞᱟᱹᱭ ᱠᱮᱫᱟ, ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱢᱮᱱᱠᱷᱟᱱ ᱥᱟᱨᱡᱚᱢ ᱫᱟᱨᱮ ᱜᱮ ᱵᱚᱸᱜᱟᱜ ᱦᱩᱭᱩᱜᱼᱟ, ᱚᱱᱟ ᱦᱩᱭᱩᱜ ᱠᱟᱱᱟ ᱢᱟᱨᱟᱝ ᱠᱟᱛᱷᱟ᱾ ᱟᱨ ᱥᱟᱨᱡᱚᱢ ᱫᱟᱨᱮ ᱨᱮ ᱚᱠᱥᱤᱡᱮᱱ ᱮ ᱮᱢᱟ, ᱚᱱᱟ ᱜᱮ ᱥᱟᱭᱮᱱᱥ ᱠᱟᱱᱟ᱾ ᱴᱷᱟᱹᱠᱩᱨ ᱜᱮ ᱡᱤᱣᱤ ᱠᱟᱱᱟᱭ, ᱡᱤᱣᱤ ᱫᱚ ᱚᱱᱟ ᱫᱟᱨᱮ ᱠᱟᱱᱟ, ᱫᱟᱨᱮ ᱜᱮ ᱚᱱᱟ ᱚᱠᱥᱤᱡᱮᱱ ᱮ ᱮᱢ ᱮᱫᱟ᱾ ᱱᱚᱝᱠᱟ ᱠᱟᱛᱮ ᱟᱠᱚ ᱠᱚ ᱵᱩᱡᱽ ᱦᱚᱪᱚ ᱟᱠᱟᱫᱟ᱾ ᱢᱮᱱᱠᱷᱟᱱ ᱥᱚᱡᱷᱮ ᱥᱚᱡᱷᱮ ᱟᱢ ᱢᱤᱫᱴᱟᱝ ᱡᱩᱫᱤ ᱞᱟᱹᱭ ᱟᱢᱟ, ᱟᱢ ᱫᱚ ᱚᱱᱟ ᱫᱚ ᱵᱩᱡᱽ ᱦᱚᱸ ᱵᱟᱢ ᱵᱩᱡᱽ ᱫᱟᱲᱮᱭᱟᱜᱼᱟ ᱛᱚ᱾ ᱚᱱᱟ ᱫᱚ ᱜᱟᱹᱦᱤᱨ ᱥᱟᱺᱦᱤᱡ, ᱟᱨ ᱱᱚᱣᱟ ᱠᱚ ᱵᱩᱡᱽ ᱨᱮᱱᱟᱜ ᱫᱚ ᱫᱟᱲᱮ, ᱵᱩᱡᱽ ᱫᱟᱲᱮ ᱛᱟᱦᱮᱸ ᱫᱚᱨᱠᱟᱨ, ᱠᱷᱮᱢᱚᱛᱟ ᱛᱟᱦᱮᱸ ᱫᱚᱨᱠᱟᱨ᱾ ᱚᱱᱟ ᱥᱚᱡᱷᱮ ᱥᱚᱡᱷᱮ ᱨᱚᱲ ᱜᱚᱫ ᱠᱟᱜᱼᱟ ᱵᱚᱱ, ᱡᱟᱦᱟᱱᱟᱜ ᱜᱮ ᱯᱟᱪᱟᱝ ᱯᱤᱪᱤᱝ ᱵᱚᱱ ᱠᱚᱨᱟᱣ ᱜᱚᱫ ᱠᱟᱜᱼᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱟᱹᱰᱤ ᱜᱟᱹᱦᱤᱨ ᱥᱟᱞᱟᱜ ᱩᱭᱦᱟᱹᱨ ᱪᱤᱱᱛᱟᱹ ᱵᱷᱟᱵᱽᱱᱟ ᱦᱩᱭᱩᱜᱼᱟ ᱱᱚᱣᱟ ᱠᱚᱫᱚ᱾ ᱛᱟᱦᱚᱞᱮ ᱛᱮᱦᱮᱧ ᱛᱟᱛᱮ ᱵᱟᱰᱟᱭ ᱠᱟᱛᱮ ᱦᱳᱠ ᱵᱟᱝ ᱵᱟᱰᱟᱭ ᱠᱟᱛᱮ, ᱥᱟᱨᱡᱚᱢ ᱫᱟᱨᱮ ᱯᱟᱹᱦᱤᱞ ᱠᱷᱚᱱ ᱠᱚ ᱵᱚᱸᱜᱟ ᱟᱹᱜᱩ ᱠᱟᱫᱟ ᱟᱵᱚᱨᱮᱱ ᱦᱟᱯᱲᱟᱢ ᱠᱚ᱾ ᱛᱮᱦᱮᱧ ᱚᱱᱟ ᱯᱨᱚᱢᱟᱱᱚᱜ ᱠᱟᱱᱟ ᱡᱮ ᱚᱱᱟ ᱫᱚ ᱥᱟᱭᱮᱱᱥ ᱢᱮᱱᱟᱜᱼᱟ᱾ ᱛᱮᱦᱮᱧ ᱦᱟᱯᱮᱱ ᱫᱤᱱ ᱨᱮ ᱟᱵᱚ ᱚᱱᱟ ᱵᱚᱱ ᱯᱨᱚᱢᱟᱱ, ᱪᱮᱫ ᱠᱷᱟᱹᱛᱤᱨ ᱛᱮ ᱞᱟᱹᱭ ᱠᱟᱱᱟ, ᱪᱤᱠᱟᱹ, ᱪᱮᱫᱟᱜ ᱞᱟᱹᱭ ᱦᱩᱭ ᱠᱟᱱᱟ, ᱥᱮ ᱟᱵᱚ ᱠᱟᱹᱦᱱᱤ ᱱᱚᱣᱟ ᱥᱟᱵ ᱫᱚᱦᱚ ᱞᱟᱹᱜᱤᱫ ᱜᱮ ᱚᱱᱟ ᱠᱟᱹᱦᱱᱤ ᱟᱵᱚ ᱴᱷᱮᱱ ᱠᱚ ᱟᱹᱜᱩ ᱠᱟᱫᱟ᱾ ᱟᱨ ᱛᱮᱦᱮᱧ ᱛᱚ ᱦᱚᱨᱚᱣᱟᱜ ᱠᱟᱛᱷᱟ ᱫᱚ ᱟᱵᱚ ᱥᱟᱞᱟᱜ ᱡᱚᱯᱲᱟᱣ ᱢᱮᱱᱟᱜᱼᱟ᱾ ᱛᱮᱦᱮᱧ ᱱᱚᱣᱟ ᱫᱷᱟᱹᱨᱛᱤ ᱥᱟᱞᱟᱜ ᱡᱚᱯᱲᱟᱣ ᱢᱮᱱᱟᱜᱼᱟ᱾ ᱱᱚᱣᱟ ᱡᱚᱠᱷᱚᱱ ᱯᱨᱚᱠᱨᱤᱛᱤᱢ ᱵᱚᱠᱟᱜ ᱠᱟᱱᱟ, ᱡᱚᱠᱷᱚᱱ ᱯᱨᱚᱠᱨᱤᱛᱤ ᱠᱟᱛᱷᱟᱢ ᱞᱟᱹᱞᱟᱹᱭ ᱠᱟᱱᱟ, ᱯᱨᱚᱠᱨᱤᱛᱤ ᱥᱟᱞᱟᱜ ᱡᱚᱯᱲᱟᱣ ᱢᱮᱱᱟᱭᱟ᱾ ᱞᱮᱸᱰᱮᱫ ᱫᱚ ᱱᱚᱣᱟ ᱫᱷᱟᱹᱨᱛᱤ ᱥᱟᱞᱟᱜ ᱡᱚᱯᱲᱟᱣ ᱢᱮᱱᱟᱜᱼᱟ᱾ ᱞᱮᱸᱰᱮᱫ ᱞᱟᱹᱭ ᱠᱨᱤᱥᱚᱠᱮᱨ ᱵᱚᱱᱫᱷᱩ ᱪᱮᱫᱟᱜ ᱦᱩᱭᱱᱟᱭ? ᱩᱱᱤ ᱡᱩᱫᱤ ᱚᱱᱟ ᱫᱷᱟᱹᱨᱛᱤ, ᱚᱱᱟ ᱦᱟᱥᱟ ᱛᱮᱭᱟᱨ ᱨᱮ, ᱜᱷᱩᱴᱩ ᱛᱮᱭᱟᱨ ᱨᱮ ᱩᱱᱤᱭᱟᱜ ᱚᱵᱚᱫᱟᱱ ᱵᱟᱝ ᱛᱟᱦᱮᱸ ᱠᱟᱱᱟ, ᱛᱟᱦᱚᱞᱮ ᱛᱮᱦᱮᱧ ᱥᱟᱭᱮᱱᱥ ᱪᱮᱫᱟᱜ ᱞᱟᱹᱭᱫᱟ ᱠᱨᱤᱥᱚᱠᱮᱨ ᱵᱚᱱᱫᱷᱩ ᱠᱟᱱᱟᱭ? ᱚᱱᱟ ᱡᱤᱱᱤᱥ ᱦᱟᱯᱲᱟᱢ ᱠᱚ ᱞᱟᱦᱟ ᱠᱷᱚᱱ ᱜᱮᱠᱚ ᱵᱟᱲᱟᱭ ᱛᱟᱦᱮᱸᱜᱼᱟ ᱡᱮ ᱱᱩᱠᱩ ᱢᱤᱫᱴᱟᱝ ᱪᱚᱨᱤᱛᱨᱚ ᱠᱟᱱᱟ᱾ ᱱᱩᱠᱩ ᱫᱚ ᱢᱤᱢᱤᱫᱴᱟᱝ ᱪᱚᱨᱤᱛᱨᱚ ᱠᱟᱱᱟ, ᱚᱱᱟ ᱪᱚᱨᱤᱛᱨᱚ ᱚᱱᱟ ᱠᱚ ᱥᱟᱵ ᱫᱚᱦᱚ ᱟᱠᱟᱫᱟ᱾ ᱮᱨᱯᱚᱨ ᱚᱸᱰᱮ ᱪᱮᱫ ᱩᱠᱩ ᱦᱮᱱᱟᱜᱼᱟ, ᱚᱱᱟ ᱫᱚ ᱯᱟᱹᱦᱤᱞ ᱦᱟᱯᱲᱟᱢ ᱠᱚᱠᱚ ᱮᱢ ᱟᱠᱟᱫ ᱵᱚᱱᱟ᱾ ᱱᱚᱣᱟ ᱠᱷᱚᱸᱫᱽᱨᱚᱱ ᱨᱮᱱᱟᱜ, ᱱᱚᱣᱟ ᱟᱵᱚ ᱯᱟᱥᱱᱟᱣ ᱨᱮᱱᱟᱜ, ᱱᱚᱣᱟ ᱵᱮᱠᱠᱷᱟ ᱨᱮᱱᱟᱜ ᱟᱵᱚᱣᱟᱜ ᱫᱟᱭᱵᱷᱟᱨ ᱠᱟᱱᱟ, ᱟᱵᱚ ᱚᱱᱟ ᱵᱚᱱ ᱯᱟᱸᱡᱟ ᱩᱰᱩᱠ ᱫᱟᱲᱮᱭᱟᱜᱼᱟ᱾ ᱟᱫᱚ ᱱᱚᱣᱟ ᱫᱚ ᱮᱢᱱᱤ ᱛᱮᱫᱚ ᱵᱟᱵᱚᱱ ᱩᱰᱩᱠ ᱫᱟᱲᱮᱭᱟᱜᱼᱟ, ᱱᱚᱣᱟ ᱨᱮᱱᱟᱜ ᱜᱟᱹᱦᱤᱨ ᱨᱮ ᱵᱚᱞᱚᱱ ᱦᱩᱭᱩᱜ ᱛᱟᱵᱚᱱᱟ, ᱱᱚᱣᱟ ᱟᱹᱰᱤ ᱨᱤᱥᱟᱨᱪ ᱦᱩᱭᱩᱜᱼᱟ, ᱛᱚᱵᱮᱱᱟ ᱚᱱᱟ ᱡᱟᱭᱜᱟ ᱨᱮᱵᱚᱱ ᱪᱟᱞᱟᱣ ᱫᱟᱲᱮᱭᱟᱜᱼᱟ᱾ ᱢᱟᱱᱮ ᱚᱱᱟ ᱡᱤᱱᱤᱥ ᱵᱚᱱ ᱵᱟᱫ ᱜᱤᱰᱤ ᱦᱚᱴᱚ ᱠᱟᱜᱼᱟ ᱟᱨ ᱱᱟᱣᱟ ᱡᱤᱱᱤᱥ ᱵᱚᱱ ᱟᱹᱜᱩᱭᱟ, ᱚᱱᱠᱟᱱᱟᱜ ᱫᱟᱲᱮ ᱫᱚ ᱟᱵᱚ ᱴᱷᱮᱱ ᱦᱟᱯᱳᱧ ᱵᱟᱹᱱᱩᱜᱼᱟ᱾ ᱢᱮᱱᱠᱷᱟᱱ ᱟᱯᱮᱭᱟᱜ ᱛᱚ ᱩᱭᱦᱟᱹᱨ ᱛᱚ ᱚᱱᱟᱜᱮ ᱠᱟᱱᱟ᱾ ᱟᱯᱮᱨᱮᱱ ᱵᱚᱥ ᱢᱟ ᱛᱚᱭ ᱞᱟᱹᱭ ᱟᱠᱟᱫ ᱯᱮᱭᱟ ᱡᱮ ᱱᱚᱣᱟ ᱪᱚᱰᱚᱨ ᱵᱚᱫᱚᱞ ᱛᱮ ᱫᱟᱜ ᱪᱚᱰᱚᱨ ᱦᱩᱭᱩᱜᱼᱟ᱾ ᱪᱚᱰᱚᱨ ᱜᱮ ᱪᱮᱫᱟᱜ ᱮᱢ ᱪᱚᱰᱚᱨ ᱠᱮᱫᱟ ᱫᱟᱜ ᱫᱚ? ᱟᱨ ᱪᱚᱰᱚᱨ ᱫᱚ ᱚᱠᱚᱭ ᱞᱟᱹᱭ ᱟᱠᱟᱫ ᱢᱮᱭᱟ? ᱟᱢ ᱫᱚ ᱪᱚᱰᱚᱨ ᱫᱚ ᱪᱮᱫᱟᱜ ᱮᱢ ᱪᱚᱰᱚᱨ ᱮᱫᱟ? ᱟᱢ ᱫᱚ ᱵᱚᱱᱫᱚ ᱜᱤᱰᱤ ᱠᱟᱜ ᱢᱮ᱾ ᱫᱟᱜ ᱵᱚᱫᱚᱞ ᱛᱮ ᱛᱮᱦᱮᱧ ᱪᱚᱰᱚᱨ ᱮᱫᱟᱢ, ᱦᱟᱺᱰᱤ ᱵᱚᱫᱚᱞ ᱛᱮ ᱫᱟᱜ ᱮᱢ ᱪᱚᱰᱚᱨ ᱮᱫᱟ᱾ ᱚᱱᱟ ᱫᱟᱜ ᱵᱚᱫᱚᱞ ᱛᱮ ᱠᱳᱞᱰ ᱰᱨᱤᱝᱠᱥ ᱮᱢ ᱪᱚᱰᱚᱨᱟ, VIP ᱞᱮᱱᱠᱷᱟᱱᱮᱢ ᱟᱢ᱾ ᱟᱨ ᱟᱢ ᱡᱩᱫᱤ ᱱᱚᱣᱟ ᱠᱚ ᱵᱟᱢ ᱵᱟᱛᱟᱣᱟ, ᱛᱟᱦᱞᱮ ᱟᱢ ᱦᱚᱸ ᱟᱢ ᱦᱤᱢᱟᱝᱥᱩ ᱠᱟᱱᱟᱢ ᱡᱮ ᱟᱢ ᱦᱚᱸ ᱚᱱᱟ ᱧᱩᱛᱩᱢ ᱦᱚᱸ ᱪᱮᱫᱟᱜ ᱮᱢ ᱵᱟᱛᱟᱣᱮᱫ ᱛᱟᱢᱟ? ᱟᱫᱚ ᱪᱮᱫ, ᱟᱢ ᱫᱚ ᱢᱟᱹᱱᱢᱤ ᱠᱟᱱᱟᱢ ᱢᱤᱫᱴᱟᱝ᱾ ᱟᱢ ᱠᱚ ᱦᱤᱢᱟᱝᱥᱩ ᱢᱮᱱᱛᱮᱢ ᱦᱚᱦᱚᱣᱟᱢ ᱠᱟᱱᱟ, ᱟᱢᱮᱢ ᱜᱚᱝ ᱠᱟᱱᱟ᱾ ᱪᱮᱫᱟᱜ ᱮᱢ ᱜᱚᱝ ᱠᱟᱱᱟ? ᱪᱮᱫᱟᱜ ᱮᱢ ᱜᱚᱝ ᱠᱟᱱᱟ? ᱵᱟᱝ, ᱚᱱᱟ ᱧᱩᱛᱩᱢ ᱠᱟᱱ ᱛᱤᱧᱟ, ᱚᱱᱟ ᱫᱚ ᱞᱟᱹᱭ ᱫᱟᱢ ᱧᱩᱛᱩᱢ ᱠᱟᱱ ᱛᱟᱢᱟ᱾ ᱪᱮᱫᱟᱜ ᱧᱩᱛᱩᱢ ᱠᱟᱱ ᱛᱟᱢᱟ? ᱡᱮ ᱟᱢᱛᱮ ᱚᱱᱟ ᱠᱚ ᱥᱟᱵ ᱫᱚᱦᱚ ᱫᱟᱲᱮᱭᱟᱭ ᱢᱟ, ᱡᱮ ᱱᱩᱭ ᱫᱚ ᱦᱤᱢᱟᱝᱥᱩ ᱠᱟᱱᱟᱭ, ᱩᱱᱤ ᱫᱚᱠᱚ ᱥᱟᱵ ᱫᱚᱦᱚ ᱫᱟᱲᱮᱭᱟᱢ ᱢᱟ ᱚᱱᱟ ᱧᱩᱛᱩᱢ ᱛᱮ᱾ ᱛᱮᱦᱮᱧ ᱱᱚᱜᱼᱚᱭ ᱡᱮ ᱟᱵᱚᱣᱟᱜ ᱡᱟᱦᱟᱸ ᱵᱤᱱᱛᱤ ᱠᱟᱱᱟ, ᱟᱵᱚᱣᱟᱜ ᱡᱟᱦᱟᱸ ᱢᱟᱱᱮ ᱱᱚᱣᱟ ᱠᱟᱞᱪᱟᱨ ᱠᱟᱱᱟ, ᱚᱱᱟ ᱥᱟᱵ ᱫᱚᱦᱚ ᱨᱮᱱᱟᱜ ᱚᱱᱟ ᱦᱚᱸ ᱠᱟᱱᱟ ᱢᱤᱫᱴᱟᱝ ᱯᱟᱱᱛᱷᱟ᱾ ᱮᱨᱯᱚᱨᱮ ᱚᱸᱰᱮ ᱛᱤᱱᱟᱹᱜ ᱢᱮᱱᱟᱜᱼᱟ ᱵᱟᱹᱱᱩᱜᱼᱟ, ᱛᱤᱱᱟᱹᱜ ᱡᱩᱠᱛᱤ ᱢᱮᱱᱟᱜᱼᱟ ᱵᱟᱹᱱᱩᱜᱼᱟ, ᱚᱱᱟ ᱫᱚ ᱟᱢ ᱜᱟᱹᱦᱤᱨ ᱥᱟᱺᱦᱤᱡ ᱩᱭᱦᱟᱹᱨ ᱞᱮᱱᱠᱷᱟᱱ ᱮᱢ ᱵᱟᱰᱟᱭ ᱫᱟᱲᱮᱭᱟᱜᱼᱟ᱾ ᱚᱱᱠᱟ ᱦᱮᱡᱮᱝ ᱵᱮᱡᱮᱝ ᱨᱚᱲ ᱠᱟᱛᱮ ᱫᱚ ᱵᱟᱢ ᱵᱟᱰᱟᱭ ᱫᱟᱲᱮᱭᱟᱜᱼᱟ᱾ ᱟᱨ ᱠᱷᱟᱹᱞᱤ ᱤᱧᱟᱹᱜ ᱵᱤᱨᱩᱫᱽ ᱨᱮ ᱢᱤᱫ ᱵᱷᱤᱰᱤᱭᱳ ᱢᱤᱫᱴᱟᱝ ᱠᱟᱛᱮᱢ ᱩᱰᱩᱠ ᱮᱫᱟ, ᱩᱰᱩᱠ ᱮᱫᱟᱢ, ᱩᱰᱩᱠ ᱮᱫᱟᱢ᱾ ᱟᱨ ᱱᱚᱰᱮ ᱡᱚᱠᱷᱚᱱᱤᱧ ᱯᱷᱳᱱᱟᱢ ᱠᱟᱱᱟ, ᱡᱚᱠᱷᱚᱱ ᱯᱷᱳᱱ ᱛᱮᱞᱮ ᱨᱚᱯᱚᱲ ᱠᱟᱱᱟ, ᱩᱱ ᱫᱚᱢ ᱫᱟᱹᱲ ᱮᱫᱟ᱾ ᱤᱧ ᱫᱚ ᱥᱟᱱᱛᱟᱲ ᱥᱟᱶᱛᱟ ᱨᱮᱱᱟᱜ ᱨᱮᱯᱷᱟᱨᱮᱱᱥ ᱛᱮ, ᱥᱟᱱᱛᱟᱲ ᱥᱟᱶᱛᱟ ᱨᱮᱱᱟᱜ ᱨᱮᱯᱷᱟᱨᱮᱱᱥ ᱛᱤᱧ ᱨᱚᱲ ᱠᱟᱱᱟ, ᱥᱟᱱᱛᱟᱲ ᱥᱟᱶᱛᱟ ᱨᱮᱱᱟᱜ ᱟᱫᱷᱟᱨ ᱛᱤᱧ ᱨᱚᱲ ᱠᱟᱱᱟ ᱤᱧ ᱫᱚ᱾ ᱤᱧ ᱫᱚ ᱟᱢᱟᱜ ᱵᱷᱤᱰᱤᱭᱳ ᱵᱮᱱᱟᱣ ᱨᱮᱱᱟᱜ ᱤᱧᱟᱹᱜ ᱤᱱᱴᱟᱨᱮᱥᱴᱤᱝ ᱫᱚ ᱵᱟᱹᱱᱩᱜᱼᱟ᱾ ᱟᱨ ᱟᱢ ᱫᱚ, ᱤᱧ ᱫᱚ ᱟᱢᱟᱜ ᱨᱚᱲ, ᱟᱢ ᱨᱚᱲ ᱠᱟᱛᱮ ᱫᱚ ᱤᱧᱟᱹᱜ ᱪᱮᱫ ᱦᱚᱸ ᱵᱟᱝ ᱪᱟᱞᱟᱜᱼᱟ᱾ ᱨᱚᱲ ᱢᱤᱧ ᱵᱟᱹᱧ ᱨᱚᱲ ᱢᱮᱭᱟ, ᱚᱱᱟ ᱫᱚ ᱤᱧᱟᱹᱜ ᱫᱚ ᱪᱮᱫ ᱦᱚᱸ ᱵᱟᱝ ᱪᱟᱞᱟᱜᱼᱟ᱾ ᱟᱨ ᱚᱱᱮᱢ ᱞᱟᱹᱭ ᱠᱮᱫᱟ ᱡᱮ ᱤᱧ ᱦᱟᱹᱥᱩᱧ ᱠᱟᱱᱟ, ᱵᱟᱝ ᱦᱟᱹᱥᱩ ᱠᱟᱫᱤᱧᱟ ᱤᱧ ᱫᱚ᱾ ᱪᱮᱫ ᱦᱟᱹᱥᱩᱧᱟ ᱤᱧ ᱫᱚ? ᱟᱨ ᱤᱧ ᱡᱩᱫᱤ ᱦᱟᱹᱥᱩᱧᱟ, ᱚᱱᱟ ᱫᱤᱥᱚᱢ ᱦᱚᱲ ᱠᱚ ᱦᱟᱹᱥᱩ ᱠᱚᱣᱟ᱾ ᱛᱚ ᱟᱵᱚ ᱫᱤᱥᱚᱢ ᱨᱮ ᱱᱚᱣᱟ ᱠᱚ ᱥᱟᱵ ᱨᱟᱠᱟᱵ, ᱡᱟᱦᱟᱸ ᱵᱚᱱ ᱧᱟᱢ ᱠᱷᱟᱱ ᱟᱵᱚ ᱥᱚᱴᱷᱤᱠ ᱡᱤᱱᱤᱥ ᱵᱚᱱ ᱧᱟᱢ ᱢᱟ᱾ ᱡᱟᱦᱟᱸ ᱫᱚ ᱥᱟᱱᱛᱟᱲᱤ ᱯᱟᱹᱨᱥᱤ ᱡᱟᱦᱟᱸ ᱞᱮᱠᱟ ᱛᱮ ᱡᱤᱵᱚᱱ ᱡᱤᱛᱠᱟᱹᱨ ᱦᱚᱪᱚ ᱞᱮᱫᱟ, ᱴᱷᱤᱠ ᱚᱱᱟ ᱡᱟᱭᱜᱟ ᱨᱮᱜᱮ ᱟᱵᱚ ᱵᱚᱱ ᱦᱤᱡᱩᱜ ᱢᱟ᱾ ᱢᱤᱫᱴᱟᱝ ᱡᱟᱭᱜᱟ ᱨᱮ ᱡᱩᱫᱤ ᱵᱟᱵᱚ ᱦᱮᱡ ᱫᱟᱲᱮᱭᱟᱜᱼᱟ, ᱟᱵᱚᱣᱟᱜ ᱡᱤᱛᱠᱟᱹᱨ ᱵᱟᱝ ᱦᱩᱭᱩᱜᱼᱟ᱾ ᱟᱢ ᱡᱟᱦᱟᱸᱢ ᱫᱚᱱ ᱞᱮᱫᱟ, ᱟᱢ ᱡᱟᱦᱟᱸ ᱤᱫᱤ ᱠᱟᱛᱮᱢ ᱞᱟᱹᱞᱟᱹᱭ ᱠᱟᱱᱟ ᱥᱮ, ᱢᱟᱱᱮ ᱱᱚᱣᱟ ᱦᱤᱡᱩᱜ ᱯᱮ, ᱱᱚᱣᱟ ᱦᱤᱡᱩᱜ ᱯᱮ, ᱵᱟᱠᱚ ᱪᱟᱞᱟᱜᱼᱟ ᱢᱟᱹᱱᱢᱤ᱾ ᱪᱮᱫᱟᱜ ᱵᱟᱠᱚ ᱪᱟᱞᱟᱜᱼᱟ? ᱠᱟᱨᱚᱱ ᱚᱱᱟ ᱡᱩᱫᱤ ᱥᱚᱴᱷᱤᱠ ᱵᱟᱝ ᱠᱟᱱᱟ, ᱵᱟᱠᱚ ᱟᱯᱱᱟᱨᱟ᱾ ᱵᱤᱱᱟᱹ ᱦᱚᱨᱛᱮ ᱥᱟᱱᱛᱟᱲᱤ ᱵᱷᱟᱥᱟ ᱞᱟᱹᱜᱤᱫ ᱟᱱᱫᱳᱞᱚᱱ ᱛᱮᱠᱚ ᱦᱮᱡ ᱞᱮᱱᱟ ᱛᱚ ᱦᱚᱲ᱾ ᱟᱢ ᱫᱚ ᱡᱟᱹᱱᱤᱡ ᱠᱷᱟᱱ ᱤᱧᱟᱹᱜ ᱛᱤᱱᱟᱹᱜ ᱩᱢᱮᱨ ᱛᱟᱢ ᱵᱟᱹᱧ ᱵᱟᱲᱟᱭᱟ, ᱢᱮᱱᱠᱷᱟᱱ ᱤᱧ ᱡᱚᱠᱷᱚᱱ ᱟᱱᱫᱳᱞᱚᱱᱤᱧ ᱪᱟᱞᱟᱜᱼᱟ, ᱤᱧ ᱫᱚ ᱜᱤᱫᱽᱨᱟᱹ ᱜᱮ, ᱤᱧ ᱠᱚ ᱤᱫᱤ ᱞᱤᱫᱤᱧᱟ᱾ ᱤᱧ ᱠᱚ ᱤᱫᱤ ᱞᱤᱧᱟ, ᱴᱨᱮᱱ ᱥᱟᱵ ᱞᱮ ᱪᱟᱞᱟᱣ ᱞᱮᱱᱟ, ᱯᱨᱟᱭ 25 ᱠᱤᱞᱳᱢᱤᱴᱟᱨ ᱛᱟᱲᱟᱢ ᱛᱮᱞᱮ ᱪᱟᱞᱟᱣ ᱠᱟᱱᱟ᱾ ᱤᱧ ᱜᱤᱫᱽᱨᱟᱹ ᱠᱚ ᱤᱫᱤ ᱠᱟᱫᱤᱧᱟ᱾ ᱪᱮᱫᱟᱜ? ᱚᱱᱟ ᱵᱷᱟᱥᱟ ᱟᱱᱫᱳᱞᱚᱱ ᱨᱮ ᱟᱵᱚᱨᱮᱱ ᱠᱚ ᱪᱟᱞᱟᱣᱱᱟ, ᱜᱚᱲᱚ ᱠᱚ ᱮᱢ ᱠᱮᱫᱟ᱾ ᱠᱟᱨᱚᱱ ᱚᱱᱟ ᱫᱚ ᱱᱤᱨᱟᱹᱴ ᱢᱤᱫᱴᱟᱝ ᱱᱤᱨᱫᱤᱥᱴᱚ ᱡᱤᱱᱤᱥ ᱨᱮᱠᱚ ᱪᱟᱞᱟᱣ ᱟᱠᱟᱱ, ᱛᱟᱲᱟᱢ ᱟᱠᱟᱫᱟ ᱠᱚ᱾ ᱟᱨ ᱛᱮᱦᱮᱧ ᱡᱟᱦᱟᱸ ᱱᱤᱨᱫᱤᱥᱴᱚ ᱡᱤᱱᱤᱥ ᱨᱮ ᱟᱵᱚ ᱡᱩᱫᱤ ᱵᱚᱱ ᱛᱟᱲᱟᱢᱟ, ᱱᱤᱥᱪᱚᱭ ᱫᱤᱥᱚᱢ ᱨᱮᱱ ᱦᱚᱲ ᱡᱩᱢᱤᱫᱚᱜᱼᱟ ᱠᱚ᱾ ᱥᱮᱛᱟ, ᱯᱩᱥᱤ, ᱥᱩᱠᱨᱤ ᱪᱮᱫ ᱦᱚᱸ ᱵᱟᱝ ᱞᱟᱹᱭ ᱦᱩᱭᱩᱜᱼᱟ᱾ ᱢᱮᱱᱠᱷᱟᱱ ᱚᱱᱟ ᱡᱤᱱᱤᱥ ᱨᱮ, ᱚᱱᱟ ᱟᱹᱭᱩᱨᱤᱭᱟᱹ ᱠᱚ ᱴᱷᱤᱠ ᱴᱷᱟᱠ ᱡᱟᱭᱜᱟ ᱨᱮ ᱦᱚᱲ ᱤᱫᱤ ᱠᱚ ᱦᱩᱭᱩᱜᱼᱟ, ᱴᱷᱤᱠ ᱴᱷᱟᱠ ᱡᱟᱭᱜᱟ ᱨᱮ ᱛᱟᱦᱮᱱ ᱦᱩᱭᱩᱜᱼᱟ᱾ ᱟᱨ ᱚᱱᱟ ᱦᱮᱡᱮᱝ ᱵᱮᱡᱮᱝ ᱡᱤᱱᱤᱥ ᱨᱮ ᱟᱨ ᱨᱟᱡᱽᱱᱤᱛᱤᱭᱟᱢ ᱡᱩᱫᱤ ᱚᱱᱟ ᱦᱟᱛᱮᱫ, ᱚᱱᱟ ᱡᱟᱭᱜᱟ ᱨᱮᱫᱚ ᱵᱟᱠᱚ ᱛᱟᱦᱮᱱ ᱛᱟᱵᱚᱱᱟ ᱟᱵᱚᱨᱮᱱ ᱦᱚᱲ, ᱵᱟᱠᱚ ᱪᱟᱞᱟᱜᱼᱟ᱾ ᱟᱵᱚᱨᱮᱱ ᱫᱤᱥᱚᱢ ᱦᱚᱲ ᱫᱚᱠᱚ ᱵᱩᱡᱟ, ᱚᱨᱤᱡᱤᱱᱟᱞ ᱡᱟᱦᱟᱸ ᱠᱟᱱᱟ ᱚᱱᱟ ᱠᱚ ᱵᱩᱡᱟ᱾ CNT act ᱨᱮᱱᱟᱜ ᱡᱟᱦᱟᱸ ᱞᱟᱹᱲᱦᱟᱹᱭ ᱮᱢ ᱧᱮᱞ ᱞᱮᱫᱟ ᱠᱤ 2017 ᱥᱟᱞ ᱨᱮ? ᱜᱚᱴᱟ ᱵᱷᱟᱨᱚᱛ ᱫᱤᱥᱚᱢ ᱦᱤᱞᱟᱹᱣ ᱞᱮᱱᱟ, ᱠᱟᱸᱯᱟᱣ ᱞᱮᱱᱟ᱾ ᱦᱮᱸ, 24 ᱜᱷᱚᱱᱴᱟ ᱥᱛᱚᱵᱫᱷᱚ ᱞᱮᱫᱟ ᱠᱚ, 24 ᱜᱷᱚᱱᱴᱟ ᱥᱛᱚᱵᱫᱷᱚ ᱞᱮᱱᱟ᱾ ᱚᱱᱟ ᱯᱚᱪᱷᱤᱢ ᱵᱟᱝᱞᱟ 24 ᱜᱷᱚᱱᱴᱟ ᱥᱛᱚᱵᱫᱷᱚ ᱞᱮᱱᱟ᱾ ᱦᱚᱲ ᱥᱚᱴᱷᱤᱠᱟᱜ ᱡᱟᱭᱜᱟ ᱠᱚ ᱪᱟᱞᱟᱣ ᱞᱮᱱᱟ, ᱧᱮᱞ ᱴᱷᱤᱠᱟᱹ ᱞᱮᱫᱟ ᱠᱚ ᱡᱮ ᱵᱟᱝ, ᱱᱚᱣᱟ ᱨᱮᱫᱚ ᱪᱟᱞᱟᱜ ᱦᱩᱭᱩᱜᱼᱟ, ᱟᱱᱫᱳᱞᱚᱱ ᱦᱩᱭᱩᱜᱼᱟ᱾ ᱛᱮᱦᱮᱧ ᱥᱮᱨᱚᱠᱚᱢ ᱥᱟᱱᱛᱟᱲ ᱥᱟᱶᱛᱟ ᱨᱮᱱᱟᱜ, ᱥᱟᱱᱛᱟᱲᱟᱜ ᱫᱷᱚᱨᱚᱢ ᱵᱟᱧᱪᱟᱣ ᱞᱟᱹᱜᱤᱫ ᱫᱚ ᱦᱚᱲ ᱚᱸᱰᱮ ᱠᱚ ᱪᱟᱞᱟᱜᱼᱟ, ᱫᱟᱹᱲ ᱠᱟᱛᱮ ᱠᱚ ᱪᱟᱞᱟᱜᱼᱟ᱾ ᱢᱮᱱᱠᱷᱟᱱ ᱚᱱᱟᱨᱮ ᱚᱱᱟ ᱥᱚᱴᱷᱤᱠ ᱡᱟᱭᱜᱟ ᱛᱮᱦᱮᱧ ᱩᱫᱩᱜ ᱟᱠᱚᱣᱟ᱾ ᱟᱨ ᱚᱱᱟ ᱥᱟᱵ ᱨᱟᱠᱟᱵ ᱨᱮᱱᱟᱜ ᱤᱧ ᱦᱚᱸ ᱢᱤᱫᱴᱟᱝ ᱟᱺᱜᱤᱵᱷᱟᱨᱤᱧ ᱦᱟᱛᱟᱣ ᱠᱟᱫᱟ ᱡᱮ ᱵᱟᱝ, ᱫᱤᱥᱚᱢ ᱦᱚᱲ ᱱᱚᱣᱟ ᱨᱮᱱᱟᱜ ᱥᱟᱵ ᱨᱟᱠᱟᱵ ᱨᱮᱱᱟᱜ ᱤᱧ ᱫᱟᱭᱵᱷᱟᱨ ᱤᱧ ᱞᱮᱠᱟᱛᱮ ᱡᱟᱦᱟᱸ ᱛᱤᱱᱟᱹᱜ ᱤᱧ ᱫᱟᱲᱮᱭᱟᱜ ᱠᱟᱱᱟ, ᱤᱧ ᱞᱮᱠᱟᱛᱮᱧ ᱫᱚᱨᱥᱟᱣ ᱟᱠᱚ ᱠᱟᱱᱟ᱾ ᱟᱨ ᱟᱢ ᱤᱧ ᱵᱤᱨᱩᱫᱽ ᱨᱮ ᱦᱟᱱᱟ ᱱᱟᱣᱟ, ᱦᱟᱱᱟ ᱱᱟᱣᱟ, ᱮᱠᱮ ᱡᱩᱠᱛᱤ ᱫᱚ ᱵᱟᱝ ᱜᱮ᱾ ᱤᱧ ᱛᱚᱧ ᱞᱟᱹᱭᱫᱟ, ᱥᱟᱢᱟᱝ ᱥᱟᱢᱟᱝ ᱛᱮ ᱨᱚᱯᱚᱲ ᱢᱮ, ᱟᱨ ᱵᱟᱠᱷᱟᱱ ᱤᱧ ᱯᱷᱳᱱᱟᱢ ᱠᱟᱱᱟ, ᱟᱢ ᱜᱟᱯᱟ ᱤᱧ ᱥᱟᱞᱟᱜ ᱨᱚᱯᱚᱲ ᱛᱟᱞᱟᱝ ᱢᱮ, ᱟᱨ ᱨᱚᱯᱚᱲᱟᱞᱟᱝ, ᱟᱨ ᱚᱱᱟ ᱞᱟᱭᱤᱵᱷ ᱴᱮᱞᱤᱠᱟᱥᱴ ᱦᱩᱭᱩᱜᱼᱟ, ᱟᱞᱟᱝ ᱞᱟᱝ ᱨᱚᱯᱚᱲᱟ ᱫᱮ᱾ ᱟᱨ ᱵᱟᱠᱷᱟᱱ ᱚᱸᱰᱮ ᱠᱷᱚᱱ ᱫᱚ ᱟᱞᱚᱢ ᱮᱢᱟ ᱵᱷᱤᱰᱤᱭᱳ᱾ ᱡᱚᱠᱷᱚᱱ ᱜᱮ ᱟᱢ ᱯᱷᱳᱱᱟᱢ ᱦᱩᱭᱩᱜ ᱠᱟᱱᱟ, ᱟᱢ ᱫᱚ ᱯᱷᱳᱱ ᱫᱚᱢ ᱠᱟᱴᱟᱣ ᱜᱤᱰᱤ ᱠᱟᱜ ᱠᱟᱱᱟ, ᱟᱨ ᱦᱟᱱᱟ ᱵᱷᱤᱰᱤᱭᱳᱢ ᱟᱹᱜᱩᱭᱮᱫᱟ᱾ ᱢᱟᱱᱮ ᱪᱮᱫ ᱞᱮᱠᱟ ᱩᱭᱦᱟᱹᱨ ᱪᱤᱱᱛᱟᱹ ᱵᱷᱟᱵᱽᱱᱟ ᱞᱟᱹᱭ ᱢᱮᱥᱮ? ᱫᱤᱥᱚᱢ ᱦᱚᱲ ᱠᱚ ᱧᱮᱞ ᱮᱫᱟ, ᱟᱢ ᱯᱟᱜᱽᱞᱟ, ᱢᱟᱱᱮ ᱯᱟᱜᱽᱞᱟ ᱪᱟᱵᱟ ᱟᱠᱟᱱᱟᱢ᱾ ᱵᱟᱝ, ᱵᱷᱚᱠᱛᱚ ᱵᱷᱟᱜᱮᱭᱟ, ᱢᱮᱱᱠᱷᱟᱱ ᱚᱱᱫᱷᱚ ᱵᱷᱚᱠᱛᱚ ᱫᱚ ᱜᱚᱢᱠᱮ ᱵᱟᱝ ᱵᱷᱟᱜᱮᱭᱟ᱾ ᱛᱚ ᱱᱚᱣᱟ ᱵᱷᱤᱰᱤᱭᱳ ᱟᱹᱰᱤ ᱢᱟᱨᱟᱝ ᱮᱱᱟ, ᱟᱹᱰᱤ ᱡᱟᱹᱥᱛᱤᱧ ᱨᱚᱲ ᱠᱮᱫᱟ᱾ ᱥᱟᱱᱟᱢ ᱠᱚᱜᱮ ᱤᱧ ᱡᱩᱫᱤ ᱡᱟᱦᱟᱸ ᱠᱚᱴᱷᱮᱱᱤᱧ ᱨᱚᱲ ᱟᱠᱟᱫ ᱠᱷᱟᱱ ᱠᱟᱹᱴᱤᱡ ᱵᱟᱹᱲᱤᱡ ᱥᱮ ᱦᱤᱲᱤᱡ, ᱥᱟᱱᱟᱢ ᱠᱚᱜᱮ ᱯᱮ ᱤᱠᱟᱹ ᱠᱤᱧᱟ᱾ ᱟᱨ ᱤᱧ ᱡᱟᱦᱟᱸ ᱞᱮᱠᱟ ᱤᱧᱟᱹᱜ ᱩᱭᱦᱟᱹᱨ ᱪᱤᱱᱛᱟᱹ ᱵᱷᱟᱵᱽᱱᱟ ᱛᱮ ᱤᱧ ᱡᱟᱦᱟᱸ ᱛᱤᱱᱟᱹᱜ ᱫᱤᱥᱟᱹᱧ ᱮᱢ ᱫᱟᱲᱮᱭᱟᱜ ᱠᱟᱱᱟ ᱥᱟᱱᱛᱟᱲ ᱥᱟᱶᱛᱟ ᱨᱮᱱᱟᱜ ᱞᱟᱹᱭ ᱞᱟᱠᱪᱟᱨ ᱟᱹᱨᱤᱪᱟᱹᱞᱤ ᱨᱮ ᱪᱤᱠᱟᱹ ᱛᱮᱵᱚᱱ ᱵᱟᱧᱪᱟᱣᱟ, ᱟᱯᱮ ᱠᱚ ᱛᱟᱞᱟᱨᱮ ᱱᱚᱣᱟ ᱟᱺᱜᱤᱵᱷᱟᱨᱤᱧ ᱮᱢᱚᱜ ᱠᱟᱱᱟ᱾ ᱟᱨ ᱡᱩᱫᱤ ᱱᱚᱝᱠᱟᱱ ᱟᱨᱚ ᱫᱤᱥ ᱦᱩᱫᱤᱥ ᱛᱟᱦᱮᱱ ᱛᱟᱵᱚᱱᱟ ᱡᱟᱦᱟᱸᱭᱟᱜ, ᱡᱩᱠᱛᱤ ᱥᱟᱞᱟᱜ ᱟᱵᱚ ᱵᱚᱱ ᱮᱢ ᱫᱟᱲᱮᱭᱟᱜ ᱢᱟ᱾ ᱱᱚᱝᱠᱟᱱ ᱨᱚᱲ, ᱱᱚᱝᱠᱟᱱ ᱛᱷᱩᱛᱤ ᱜᱟᱞᱢᱟᱨᱟᱣ ᱟᱯᱮ ᱠᱚ ᱛᱟᱞᱟᱨᱮ ᱟᱨᱦᱚᱸ ᱡᱟᱹᱥᱛᱤ ᱠᱟᱭᱛᱮ ᱤᱧ ᱥᱚᱫᱚᱨ ᱫᱟᱲᱮᱭᱟᱜ ᱢᱟᱹᱧ, ᱚᱱᱟ ᱞᱟᱹᱜᱤᱫ ᱟᱯᱮ ᱦᱩᱰᱤᱧ ᱥᱟᱺᱦᱤᱡ ᱤᱧ ᱜᱚᱲᱚ ᱯᱮ ᱤᱢᱟᱹᱧᱟ᱾ ᱱᱚᱣᱟ ᱥᱟᱱᱛᱟᱲ ᱫᱤᱥᱚᱢ ᱴᱤᱵᱷᱤ ᱡᱟᱦᱟᱸᱭ ᱟᱹᱣᱨᱤ ᱵᱚᱱ ᱥᱟᱵᱥᱠᱨᱟᱭᱤᱵᱟ, ᱫᱟᱭᱟ ᱠᱟᱛᱮ ᱵᱚᱱ ᱥᱟᱵᱥᱠᱨᱟᱭᱤᱵ ᱢᱟ᱾ ᱟᱨ ᱡᱟᱦᱟᱸᱭ ᱠᱚᱵᱚᱱ ᱥᱟᱵᱥᱠᱨᱟᱭᱤᱵ ᱠᱟᱫ, ᱩᱱᱠᱩ ᱫᱚ ᱤᱧ ᱯᱟᱦᱴᱟ ᱥᱮᱱ ᱠᱷᱚᱱ ᱟᱭᱢᱟ ᱥᱟᱨᱦᱟᱣ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱟᱨ ᱢᱤᱫ ᱫᱷᱟᱣ ᱜᱩᱱ ᱢᱟᱱᱟᱣ ᱡᱚᱦᱟᱨ ᱪᱟᱞ ᱠᱟᱛᱮ ᱱᱚᱰᱮ ᱜᱤᱧ ᱢᱩᱪᱟᱹᱫ ᱮᱫᱟ᱾ ᱥᱟᱱᱟᱢ ᱠᱚᱜᱮ ᱡᱚᱦᱟᱨ᱾